ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ, ᱱᱤᱢᱵᱟᱹᱲᱤ ᱟᱹᱫᱤᱵᱟᱹᱥᱤ ᱨᱚᱢᱡᱷᱚᱢ ᱫᱩᱞᱟᱹᱲ ᱜᱟᱶᱛᱟ ᱥᱮᱫ ᱠᱷᱚᱱ ᱵᱷᱟᱥᱟ ᱫᱤᱵᱚᱥ ᱳ ᱢᱟᱭᱟᱢ ᱫᱟᱱ ᱧᱩᱛᱩᱢ ᱛᱮ ᱢᱟᱱᱚᱛ ᱡᱚᱦᱟᱨ᱾ 22/12/2021 ᱵᱩᱫᱷᱵᱟᱨ ᱥᱮᱛᱟᱜ ᱵᱮᱞᱟ 11 ᱵᱟᱡᱮ ᱱᱤᱢᱵᱟᱹᱲᱤ ᱯᱷᱩᱴᱵᱚᱞ ᱢᱚᱭᱫᱟᱱ ᱨᱮ ᱢᱤᱫᱴᱮᱱ ᱢᱟᱭᱟᱢ ᱫᱟᱱ ᱥᱤᱵᱤᱨ ᱫᱚᱦᱚ ᱟᱠᱟᱱᱟ᱾ ᱱᱚᱣᱟ ᱢᱟᱭᱟᱢ ᱫᱟᱱ ᱥᱤᱵᱤᱨ ᱨᱮ ᱥᱮᱞᱮᱫᱚᱜ ᱞᱟᱹᱜᱤᱫ ᱟᱯᱮ ᱥᱟᱱᱟᱢ ᱦᱚᱲ ᱴᱷᱮᱱ ᱱᱮᱣᱛᱟ ᱛᱟᱦᱮᱱ ᱠᱟᱱᱟ᱾ ᱫᱮᱞᱟ ᱮᱸᱰᱮᱠᱷᱟᱱ ᱟᱵᱚ ᱠᱚᱦᱚᱸ ᱡᱟᱹᱨᱩᱲ ᱟᱠᱟᱱ ᱨᱮᱸᱜᱮᱡ ᱱᱟᱪᱟᱨ ᱨᱩᱣᱟᱹᱜ ᱦᱚᱲ ᱠᱚ ᱞᱟᱹᱜᱤᱫ ᱢᱟᱭᱟᱢ ᱫᱟᱱ ᱦᱚᱛᱮᱛᱮ ᱡᱤᱭᱚᱱ ᱵᱚᱱ ᱮᱢᱟ ᱠᱚᱣᱟ᱾ ᱟᱨ ᱱᱚᱣᱟ ᱢᱟᱭᱟᱢ ᱫᱟᱱ ᱥᱤᱵᱤᱨ ᱨᱮᱭᱟᱜ ᱢᱚᱛᱞᱚᱵ ᱵᱚᱱ ᱯᱩᱨᱟᱹᱣᱟ᱾ ᱢᱟ ᱮᱸᱰᱮᱠᱷᱟᱱ ᱱᱮᱰᱟᱣᱟᱠᱟᱱ ᱫᱤᱱ ᱨᱮ ᱡᱚᱛᱚ ᱠᱚᱵᱚᱱ ᱥᱚᱦᱚᱨ ᱥᱮᱴᱮᱨᱚᱜᱼᱟ᱾ ᱢᱟ ᱮᱸᱰᱮᱠᱷᱟᱱ ᱡᱚᱛᱚ ᱠᱚ ᱡᱚᱦᱟᱨ᱾ ᱢᱚᱱᱮ ᱤᱧᱟᱹᱜ ᱯᱟᱜᱚᱞ ᱥᱟᱹᱨᱤᱭᱮ᱾